ᱡᱚᱦᱟᱨ ᱜᱮ᱾ ᱱᱚᱜᱼᱚᱭ ᱛᱤᱛᱞᱤᱜᱚᱲ ᱤᱥᱯᱟᱛ ᱮᱠᱥᱯᱨᱮᱥ ᱴᱨᱮᱱ ᱛᱮ ᱡᱷᱟᱲᱜᱨᱟᱢ ᱥᱩᱴᱤᱝ ᱞᱮ ᱪᱟᱞᱟᱜ ᱠᱟᱱᱟ᱾ ᱟᱨ ᱚᱸᱰᱮ ᱜᱮᱞᱮ ᱥᱩᱴᱤᱝᱟ᱾ ᱚᱸᱰᱮ ᱜᱮᱞᱮ ᱥᱩᱴᱤᱝᱟ᱾ ᱱᱤᱭᱟᱹ ᱛᱮᱜᱮ ᱞᱮ᱾ ᱵᱟᱹᱠᱤᱭᱟᱜ ᱫᱚ ᱱᱩᱭ ᱥᱮᱠᱨᱮᱴᱟᱨᱤ ᱢᱮᱰᱟᱢᱮ ᱞᱟᱹᱭ ᱛᱟᱞᱮᱭᱟ᱾ ᱦᱳᱭ, ᱚᱱᱟ ᱫᱷᱟᱨᱮ ᱠᱚ ᱫᱩᱲᱩᱵ ᱟᱠᱟᱱᱟ ᱠᱟᱞᱪᱟᱨᱟᱞ ᱥᱮᱠᱨᱮᱴᱟᱨᱤ, ᱯᱨᱮᱥᱤᱰᱮᱱᱴ, ᱥᱮᱠᱨᱮᱴᱟᱨᱤ᱾ ᱦᱟᱭ ᱦᱮᱞᱳᱭ ᱯᱮ᱾ ᱦᱚᱸᱜᱼᱚᱭ ᱴᱨᱮᱱ ᱨᱮᱠᱚ ᱫᱩᱲᱩᱵ ᱟᱠᱟᱱᱟ, ᱥᱩᱴᱤᱝ ᱞᱮ ᱪᱟᱞᱟᱜ ᱠᱟᱱᱟ ᱡᱷᱟᱲᱜᱨᱟᱢ ᱛᱮᱦᱮᱧ ᱫᱚ᱾ ᱦᱚᱸᱜᱼᱚᱭ ᱜᱟᱹᱰᱤ ᱨᱮᱞᱮ ᱫᱮᱡ ᱟᱠᱟᱱᱟ, ᱴᱨᱮᱱ, ᱦᱚᱸᱜᱼᱚᱭ ᱴᱨᱮᱱ ᱨᱮᱞᱮ ᱫᱮᱡ ᱟᱠᱟᱱᱟ᱾ ᱮᱭ, ᱪᱮᱫ ᱤᱥᱯᱟᱛ ᱠᱟᱱᱟ? ᱛᱤᱛᱞᱟᱜᱚᱲ ᱤᱥᱯᱟᱛ᱾ ᱴᱟᱴᱟ ᱤᱥᱯᱟᱛ, ᱚᱱᱟ ᱨᱮᱞᱮ ᱫᱮᱡ ᱟᱠᱟᱱᱟ᱾ ᱛᱚ ᱮᱱᱟᱝ ᱫᱚ ᱵᱟᱞᱮ ᱩᱫᱩᱜ ᱫᱟᱲᱮᱭᱟᱜ ᱯᱮᱭᱟ, ᱜᱟᱹᱰᱤ ᱛᱮᱞᱮ ᱦᱮᱡ ᱮᱱᱟ, ᱠᱟᱨᱚᱱ ᱫᱚᱢᱮ ᱛᱟᱲᱟᱛᱟᱲᱤ ᱛᱟᱦᱮᱸ ᱠᱟᱱ ᱛᱟᱞᱮᱭᱟ ᱟᱨ ᱥᱚᱢᱚᱭ ᱵᱟᱝ ᱛᱟᱦᱮᱸ ᱠᱟᱱ ᱛᱟᱞᱮᱭᱟ, ᱚᱱᱟᱛᱮ ᱚᱱᱟ ᱫᱚ ᱪᱮᱫ ᱦᱚᱸ ᱟᱞᱚᱯᱮ ᱢᱚᱱᱮᱭᱟ᱾ ᱛᱚ ᱡᱷᱟᱲᱜᱨᱟᱢ ᱨᱮ ᱟᱬᱜᱚ ᱠᱟᱛᱮᱫ ᱟᱨᱦᱚᱸ ᱞᱮ ᱩᱫᱩᱜ ᱟᱯᱮ ᱠᱟᱱᱟ᱾ ᱟᱞᱮ ᱫᱚ ᱡᱷᱟᱲᱜᱨᱟᱢ ᱞᱮ ᱪᱟᱞᱟᱜ ᱠᱟᱱᱟ ᱟᱨ ᱥᱩᱴᱤᱝ ᱞᱮ ᱪᱟᱞᱟᱜ ᱠᱟᱱᱟ, ᱥᱩᱴᱤᱝ ᱞᱮ ᱪᱟᱞᱟᱜ ᱠᱟᱱᱟ᱾ ᱪᱮᱫ ᱠᱚᱞᱮ ᱪᱤᱠᱟᱹᱭᱟ ᱱᱟᱜ ᱠᱷᱟᱱ? ᱪᱮᱫ ᱠᱚᱞᱮ ᱪᱤᱠᱟᱹᱭᱟ ᱱᱟᱜ ᱠᱷᱟᱱ? ᱱᱚᱜᱼᱚᱭ ᱱᱚᱣᱟ ᱱᱚᱜᱼᱚᱭ ᱪᱟ ᱠᱚᱞᱮ ᱧᱩᱭᱫᱟ, ᱡᱷᱟᱲᱜᱨᱟᱢ ᱞᱮ ᱟᱬᱜᱚᱱᱟ᱾ ᱥᱟᱶᱛᱟ ᱥᱟᱸᱜᱷᱟᱨ ᱠᱷᱚᱱᱟᱜ ᱞᱮ ᱪᱟᱞᱟᱜ ᱠᱟᱱᱟ ᱡᱷᱚᱛᱚ, ᱢᱚᱦᱤᱞᱟ ᱥᱚᱢᱤᱛᱤ᱾ ᱟᱹᱰᱤ ᱜᱟᱱ ᱥᱩᱴᱤᱝ ᱢᱮᱱᱟᱜ ᱛᱟᱞᱮᱭᱟ᱾ ᱟᱨ ᱱᱟᱜ ᱠᱷᱟᱱ ᱵᱟᱨᱥᱤᱧ ᱪᱟᱞᱟᱣ ᱠᱟᱛᱮ ᱪᱮᱫ ᱠᱚᱞᱮ ᱪᱤᱠᱟᱹᱭᱮᱫᱟ? ᱚᱱᱟ ᱦᱚᱸ ᱱᱟᱜ ᱠᱷᱟᱱ ᱞᱮ ᱞᱟᱹᱭ ᱟᱯᱮᱭᱟ, ᱞᱟᱹᱭ ᱤᱫᱤᱭᱟᱯᱮᱭᱟᱞᱮ᱾ ᱚᱞᱯᱚ ᱞᱮ ᱩᱫᱩᱜ ᱟᱯᱮᱭᱟ ᱱᱟᱜ ᱠᱷᱟᱱ ᱥᱟᱱᱟᱢᱟᱜ᱾ ᱦᱳᱭ᱾ ᱱᱚᱣᱟ ᱫᱚ ᱧᱮᱞ ᱛᱟᱵᱚᱱᱟᱯᱮ ᱱᱟᱜ ᱠᱷᱟᱡ ᱥᱟᱶᱛᱟ ᱥᱟᱸᱜᱷᱟᱨ ᱨᱮ, ᱪᱮᱱᱮᱞ ᱤᱭᱩᱴᱤᱭᱩᱵᱽ ᱨᱮ᱾ ᱟᱨ ᱟᱞᱮ ᱫᱚ ᱢᱚᱦᱤᱞᱟ ᱥᱚᱢᱤᱛᱤ ᱠᱟᱱᱟᱞᱮ ᱡᱷᱚᱛᱚ᱾ ᱩᱱᱤ ᱠᱚᱪᱟᱨᱮ ᱴᱩᱴᱩᱨᱤ ᱵᱷᱟᱴᱩᱨᱤ, ᱩᱱᱤ ᱫᱚ ᱠᱟᱞᱪᱟᱨᱟᱞ ᱥᱮᱠᱨᱮᱴᱟᱨᱤ, ᱟᱨ ᱱᱩᱭ ᱫᱚ ᱯᱨᱮᱥᱤᱰᱮᱱᱴ ᱠᱟᱱᱟᱭ ᱛᱟᱞᱟ ᱨᱤᱱᱤᱡ, ᱟᱨ ᱱᱩᱭ ᱫᱚ ᱤᱭᱟᱹ᱾ ᱟᱞᱮ ᱜᱮ ᱡᱷᱚᱛᱚ ᱥᱮᱠᱨᱮᱴᱟᱨᱤ, ᱯᱨᱮᱥᱤᱰᱮᱱᱴ, ᱴᱨᱮᱡᱟᱨᱟᱨ᱾ ᱛᱚ, ᱡᱚᱛᱚ ᱦᱚᱲ ᱯᱮ ᱧᱮᱞ ᱧᱟᱢᱮᱫ ᱞᱮᱜᱮᱭᱟ᱾ ᱟᱨ ᱜᱟᱹᱲᱤ ᱢᱤᱫ ᱛᱮᱠᱚ ᱫᱩᱲᱩᱵ ᱟᱠᱟᱱᱟᱞᱮ, ᱟᱹᱣᱨᱤ ᱠᱚ ᱟᱲᱟᱜ ᱛᱟᱞᱮᱭᱟ᱾ ᱛᱟᱨᱯᱚᱨᱮ ᱜᱟᱹᱲᱤ ᱠᱚ ᱟᱲᱟᱜ ᱛᱟᱞᱮᱭᱟ, ᱱᱟᱜ ᱠᱷᱟᱱ ᱱᱤᱛᱚᱜ ᱜᱮᱞᱮ ᱛᱤᱭᱳᱜᱟ, ᱵᱮᱥᱤ ᱫᱚ ᱴᱟᱭᱤᱢ ᱫᱚ ᱵᱟᱝ ᱞᱟᱜᱟᱜᱼᱟ᱾ ᱟᱨ ᱦᱚᱭᱛᱳ ᱪᱟᱞᱟᱜ ᱪᱟᱞᱟᱜ ᱛᱮᱫᱚ ᱛᱤᱱᱟᱹᱜ ᱴᱟ ᱞᱮ ᱟᱯᱮ ᱥᱟᱝ ᱞᱮ ᱨᱚᱲ ᱫᱟᱲᱮᱭᱟᱜᱼᱟ, ᱵᱟᱝᱞᱮ ᱞᱟᱹᱭ ᱫᱟᱲᱮᱭᱟᱜ ᱠᱟᱱᱟ, ᱠᱤᱱᱛᱩ ᱡᱟᱦᱟᱸ ᱢᱚᱱᱮ ᱠᱟᱛᱮ ᱞᱮ ᱪᱟᱞᱟᱜ ᱠᱟᱱᱟ, ᱥᱩᱴᱤᱝ ᱢᱚᱱᱮ ᱠᱟᱛᱮ, ᱮᱠᱷᱚᱱ ᱟᱹᱰᱤ ᱠᱤᱪᱷᱩ ᱜᱮᱞᱮ ᱛᱩᱢᱟᱹᱞ ᱟᱹᱜᱩᱭᱟ᱾ ᱟᱫᱚ ᱱᱟᱜ ᱠᱷᱟᱱ ᱡᱷᱚᱛᱚ ᱜᱮᱞᱮ ᱩᱫᱩᱜ ᱟᱯᱮᱭᱟ᱾ ᱡᱚᱛᱚ ᱜᱮ ᱥᱟᱠᱥᱮᱥ᱾ ᱦᱮᱸ, ᱡᱷᱚᱛᱚ ᱜᱮ᱾ ᱟᱨ ᱡᱟᱛᱮ ᱵᱷᱟᱜᱮ ᱴᱷᱤᱠ ᱞᱮ ᱵᱮᱱᱟᱣ ᱫᱟᱲᱮᱭᱟᱜ ᱢᱟ, ᱡᱟᱦᱟᱸ ᱢᱚᱱᱮ ᱠᱟᱛᱮ ᱞᱮ ᱪᱟᱞᱟᱜ ᱠᱟᱱᱟ᱾ ᱟᱥᱚᱞᱮ ᱪᱮᱫ ᱞᱮᱠᱟ, ᱵᱟᱭᱨᱮ ᱫᱚ, ᱢᱟᱱᱮ ᱥᱟᱺᱜᱤᱧ ᱥᱮᱫ ᱫᱚ ᱦᱮᱸ ᱯᱷᱟᱥᱴ ᱵᱟᱨ ᱞᱮ ᱪᱟᱞᱟᱜ ᱠᱟᱱᱟ᱾ ᱟᱯᱮ ᱥᱟᱱᱟᱢ ᱠᱚᱣᱟᱜ ᱟᱥᱤᱨᱵᱟᱫᱽ ᱟᱨ ᱚᱱᱟ ᱥᱟᱶᱛᱮ ᱢᱟᱨᱟᱝ ᱵᱩᱨᱩ, ᱡᱟᱦᱮᱨ ᱟᱭᱳ, ᱥᱟᱱᱟᱢ ᱠᱚᱜᱮ, ᱢᱚᱬᱮ ᱠᱚ ᱛᱩᱨᱩᱭ ᱠᱚ, ᱦᱮᱸ᱾ ᱡᱚᱛᱚ ᱠᱚᱛᱮ ᱮᱠᱫᱚᱢ ᱟᱥᱤᱨᱵᱟᱫᱽ ᱮᱢᱟ ᱯᱷᱟᱥᱴ ᱵᱟᱨ, ᱯᱷᱟᱥᱴ ᱵᱟᱨ᱾ ᱟᱨ ᱟᱯᱮ ᱦᱚᱸ ᱛᱟᱦᱮᱱ ᱛᱟᱵᱚᱱ ᱯᱮ, ᱧᱮᱞ ᱟᱠᱟ ᱟᱞᱮ ᱥᱟᱶᱛᱮ ᱛᱟᱦᱮᱱ ᱯᱮ᱾ ᱟᱨ ᱪᱮᱫᱟᱜ ᱟᱯᱮ ᱯᱮ ᱛᱟᱦᱮᱸ ᱞᱮᱱᱠᱷᱟᱱ ᱟᱨᱦᱚᱸ ᱨᱟᱹᱥᱠᱟᱹ ᱵᱩᱡᱷᱟᱹᱜᱼᱟ, ᱥᱟᱱᱟᱢ ᱠᱚᱜᱮ ᱵᱚᱱ ᱛᱟᱦᱮᱱᱟ, ᱴᱷᱤᱠ ᱜᱮᱭᱟ? ᱟᱨ ᱮᱨᱯᱚᱨᱮ ᱟᱨᱦᱚᱸ ᱠᱚ ᱜᱟᱹᱰᱤ ᱠᱚ ᱟᱲᱟᱜ ᱞᱮᱠᱷᱟᱱ ᱱᱟᱜ ᱠᱷᱟᱱ ᱡᱩᱫᱤ ᱟᱯᱮ ᱥᱟᱝ ᱜᱟᱞᱢᱟᱨᱟᱣ ᱜᱟᱱᱚᱜᱼᱟ, ᱛᱟᱦᱚᱞᱮ ᱟᱨᱦᱚᱸ ᱞᱮ ᱩᱫᱩᱜ ᱤᱫᱤᱭᱟᱯᱮᱭᱟ᱾ ᱟᱨ ᱢᱩᱪᱟᱹᱫ ᱠᱟᱛᱮ ᱦᱚᱸ ᱱᱟᱜ ᱠᱷᱟᱱ ᱡᱟᱦᱟᱸ ᱞᱮ ᱢᱚᱱᱮ ᱤᱫᱤᱭᱮᱫᱟ, ᱢᱚᱱᱮ ᱦᱩᱭᱩᱜ ᱠᱟᱱᱟ ᱟᱹᱰᱤ ᱠᱤᱪᱷᱩ ᱜᱮᱞᱮ ᱠᱚᱨᱟᱣᱟ, ᱟᱹᱰᱤ ᱠᱤᱪᱷᱩ ᱜᱮᱞᱮ ᱧᱟᱢᱟ᱾ ᱟᱫᱚ ᱚᱱᱟᱜᱮ ᱟᱥ ᱛᱟᱦᱮᱸᱭᱮᱱᱟ, ᱟᱥᱤᱨᱵᱟᱫᱽ ᱮᱢᱟ ᱞᱮᱯᱮ ᱡᱟᱛᱮ ᱟᱞᱚᱭ ᱫᱟᱜᱽ ᱢᱟ, ᱵᱮᱥ ᱵᱮᱥ ᱛᱮᱞᱮ ᱠᱚᱨᱟᱣ ᱢᱟ᱾ ᱴᱷᱤᱠ ᱜᱮᱭᱟ, ᱟᱨ ᱟᱨᱦᱚᱸ ᱞᱮ ᱩᱫᱩᱜ ᱟᱯᱮᱭᱟ᱾ ᱦᱚᱸ᱾ ᱴᱷᱤᱠ ᱜᱮᱭᱟ, ᱛᱟᱦᱚᱞᱮ ᱱᱤᱛᱚᱜ ᱫᱚ ᱤᱱᱠᱟᱹ ᱜᱮ᱾ ᱴᱟᱴᱟ᱾ ᱴᱟᱴᱟ᱾ ᱦᱳᱭ, ᱞᱮ ᱟᱬᱜᱚ ᱟᱠᱟᱱᱟ᱾ ᱱᱤᱛᱚᱜ ᱫᱚ ᱡᱷᱟᱲᱜᱨᱟᱢ ᱥᱴᱮᱥᱚᱱ ᱨᱮ ᱢᱮᱱᱟᱜ ᱞᱮᱭᱟ᱾ ᱱᱩᱠᱩ ᱡᱷᱚᱛᱚ ᱞᱮ ᱟᱬᱜᱚ ᱟᱠᱟᱱᱟ ᱱᱚᱜᱼᱚᱭ᱾ ᱟᱨ ᱪᱚᱞᱚ ᱛᱟᱦᱚᱞᱮ ᱱᱤᱛᱚᱜ ᱫᱚ ᱛᱟᱲᱟᱢ ᱨᱮᱜᱮ ᱵᱚᱱ᱾ ᱪᱚᱞᱚ, ᱱᱚᱜᱼᱚᱭ ᱵᱮᱜᱽ ᱠᱚ ᱛᱟᱞᱮ ᱮᱠᱫᱚᱢ᱾ ᱟᱨ ᱢᱤᱫᱴᱤᱡ ᱵᱟᱹᱵᱩ ᱜᱤᱫᱽᱨᱟᱹ ᱞᱮ ᱧᱟᱢ ᱠᱟᱫᱮᱭᱟ, ᱩᱱᱤ ᱥᱟᱞᱟᱜ ᱨᱚᱯᱚᱲ ᱠᱟᱱᱟᱞᱮ᱾ ᱪᱚᱞᱚ, ᱪᱚᱞᱚ ᱵᱚᱱ ᱛᱟᱲᱟᱢ ᱤᱫᱤᱭᱟ᱾ ᱱᱚᱜᱼᱚᱭ ᱡᱷᱟᱲᱜᱨᱟᱢ ᱥᱴᱮᱥᱚᱱ ᱨᱮ ᱱᱤᱛᱚᱜ ᱫᱚᱞᱮ ᱛᱟᱲᱟᱢ ᱠᱟᱫᱟ᱾ ᱡᱚᱛᱚ ᱵᱟᱥ ᱥᱴᱮᱱᱰ ᱞᱮ ᱪᱟᱜ ᱠᱟᱱᱟ᱾ ᱱᱤᱛᱚᱜ ᱫᱚ ᱵᱟᱥ ᱞᱮ ᱥᱟᱵᱟ᱾ ᱠᱟᱹᱴᱤᱡ ᱞᱮ ᱴᱤᱯᱤᱱᱟ᱾ ᱥᱩᱴᱤᱝ ᱟᱞᱮ ᱠᱟᱹᱴᱤᱡ᱾ ᱱᱩᱭ ᱯᱚᱨᱚᱴᱟᱭ ᱡᱚᱢ ᱫᱟ᱾ ᱛᱟᱨ ᱫᱚ ᱵᱮᱜᱽ ᱥᱮᱫ ᱥᱟᱢᱟᱝ ᱫᱚᱢᱮ ᱨᱮᱸᱜᱮᱡ ᱟᱠᱟᱫᱤᱧᱟ᱾ ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟ ᱵᱩᱡᱷᱟᱹᱜ ᱠᱟᱱᱟ? ᱟᱹᱰᱤ ᱥᱤᱵᱤᱞ᱾ ᱟᱹᱞᱩ ᱨᱮᱱᱟᱜ ᱯᱚᱨᱚᱴᱟ᱾ ᱩᱱᱠᱩ ᱡᱚᱛᱚ ᱡᱚᱢ ᱠᱚ ᱫᱩᱲᱩᱵ ᱟᱠᱟᱱᱟ᱾ ᱡᱚᱛᱚ ᱫᱚ ᱡᱚᱢ ᱠᱚ ᱫᱩᱲᱩᱵ ᱟᱠᱟᱱᱟ᱾ ᱱᱚᱜᱼᱚᱭ ᱯᱚᱨᱚᱴᱟ ᱞᱮ ᱴᱤᱯᱤᱱ ᱫᱟ᱾ ᱱᱩᱭ ᱫᱚ ᱫᱚᱢᱮ ᱨᱮᱸᱜᱮᱡ ᱠᱟᱫᱮᱭᱟ, ᱮᱠᱫᱚᱢ ᱦᱟᱜᱚᱨ ᱦᱟᱜᱚᱨᱮ ᱡᱚᱢ ᱫᱟ᱾ ᱧᱮᱞ ᱨᱮᱜᱮ ᱯᱮ ᱴᱷᱟᱹᱣᱠᱟᱹᱭᱮ ᱠᱟᱱᱟ ᱪᱮᱫᱠᱟᱭ ᱡᱚᱢᱟ᱾ ᱟᱨ ᱱᱩᱠᱤᱱ ᱫᱚ ᱟᱹᱣᱨᱤ ᱠᱤᱱ ᱡᱚᱢᱟ, ᱱᱩᱠᱤᱱ ᱵᱚᱞᱚᱱ ᱠᱟᱱᱟ᱾ ᱱᱚᱜᱼᱚᱭ ᱱᱤᱛᱚᱜ ᱫᱚ ᱡᱷᱟᱲᱜᱨᱟᱢ ᱟᱹᱫᱤᱵᱟᱹᱥᱤ ᱢᱟᱨᱠᱮᱴ ᱨᱮᱞᱮ ᱵᱚᱞᱚᱱ ᱠᱟᱱᱟ᱾ ᱱᱚᱜᱼᱚᱭ ᱯᱮ ᱧᱮᱞ ᱧᱟᱢᱮᱜᱼᱟ, ᱪᱟᱞᱟᱜ ᱠᱟᱱᱟᱞᱮ ᱚᱱᱛᱮ ᱜᱮ᱾ ᱱᱤᱛᱚᱜ ᱫᱚ ᱯᱟᱹᱧᱪᱤ ᱥᱟᱹᱲᱤ ᱞᱮ ᱧᱮᱞᱟ ᱱᱤᱛᱚᱜ ᱫᱚ, ᱛᱟᱨᱯᱚᱨᱮ ᱟᱫᱚᱞᱮ ᱦᱟᱴ ᱞᱮ ᱪᱟᱞᱟᱜᱼᱟ᱾ ᱵᱟᱨ ᱦᱚᱲ ᱵᱟᱡᱟᱨ ᱠᱟᱛᱮ ᱠᱤᱱ ᱦᱤᱡᱩᱜ ᱠᱟᱱᱟ᱾ ᱪᱟ ᱵᱤᱱ ᱧᱩᱭᱟ? ᱛᱟ ᱴᱤᱯᱷᱤᱱ ᱵᱚᱱ ᱡᱚᱢ ᱠᱟᱫᱟ ᱛᱚ, ᱪᱟ ᱠᱟᱹᱴᱤᱡ ᱧᱩ ᱫᱟᱨᱟᱭ ᱵᱤᱱ᱾ ᱟᱵᱚ ᱦᱚᱸᱜᱼᱚᱭ ᱦᱚᱲᱟᱜ ᱫᱚᱠᱟᱱ ᱜᱮ᱾ ᱱᱩᱭ ᱫᱚ ᱴᱤᱯᱷᱤᱱ ᱵᱟᱭ ᱡᱚᱢ ᱠᱟᱫᱟ, ᱚᱱᱟᱛᱮ ᱵᱤᱥᱠᱩᱴ ᱮ ᱡᱚᱢᱟ᱾ ᱪᱟ ᱞᱤᱧ ᱧᱩᱭ ᱞᱟᱹᱜᱤᱫ᱾ ᱪᱟ ᱞᱤᱧ ᱧᱩᱭ ᱞᱟᱹᱜᱤᱫ ᱪᱟ ᱫᱚᱠᱟᱱ ᱨᱮᱞᱤᱧ ᱛᱤᱸᱜᱩ ᱟᱠᱟᱱᱟ᱾ ᱛᱟᱲᱟᱢ ᱛᱟᱲᱟᱢ ᱛᱮᱞᱤᱧ ᱛᱷᱟᱠᱟᱣ ᱮᱱᱟ᱾ ᱟᱨ ᱥᱟᱭᱤᱰ ᱨᱮ ᱫᱚᱠᱟᱱ ᱠᱚ ᱥᱟᱱᱟᱢᱟᱜ ᱵᱚᱱᱫᱚ ᱜᱮᱭᱟ ᱛᱮᱦᱮᱧ ᱫᱚ, ᱪᱮᱫᱟᱜ ᱠᱤ ᱡᱟᱹᱱᱤ᱾ ᱢᱚᱱᱮ ᱦᱩᱭᱩᱜ ᱠᱟᱱᱟ ᱱᱚᱣᱟ ᱢᱟᱨᱠᱮᱴ ᱛᱮᱦᱮᱧ ᱫᱚ ᱢᱚᱱᱮ ᱦᱚᱭ ᱵᱚᱱᱫᱚ ᱜᱮᱭᱟ᱾ ᱪᱚ ᱟᱹᱣᱨᱤ ᱠᱚ ᱠᱷᱩᱞᱟᱹᱣ ᱪᱚ, ᱵᱟᱹᱞᱤᱧ ᱞᱟᱹᱭ ᱫᱟᱲᱮᱭᱟᱜ ᱠᱟᱱᱟ᱾ বন্ধ নয় গো, আমার বিশ্বকর্মা হয় না তো। ᱚ, ᱵᱤᱥᱥᱚᱠᱚᱨᱢᱟ ᱦᱩᱭᱱᱟ ᱛᱚ, ᱚᱱᱟ ᱠᱷᱟᱹᱛᱤᱨ ᱛᱮ ᱪᱮᱛᱟ ᱵᱚᱱᱫᱚ ᱛᱮᱦᱮᱧ ᱫᱚ ᱵᱮᱥᱤᱨ ᱵᱷᱟᱜᱽ ᱫᱚᱠᱟᱱ᱾ ᱨᱮᱥᱴ ᱢᱮᱱᱟᱜ ᱠᱚᱣᱟ᱾ ᱦᱚᱸᱜᱼᱚᱭ ᱪᱟ ᱫᱚᱠᱟᱱ ᱯᱮ ᱧᱮᱞᱮᱫ ᱛᱟᱵᱚᱱᱟ, ᱩᱱᱤ ᱡᱟᱦᱟᱸ ᱫᱚᱠᱟᱱ ᱨᱮᱞᱤᱧ ᱛᱤᱸᱜᱩ ᱟᱠᱟᱱᱟ, ᱟᱵᱚ ᱥᱟᱱᱛᱟᱲᱟᱜ ᱫᱚᱠᱟᱱ ᱠᱟᱱ ᱜᱮᱭᱟ᱾ ᱱᱚᱣᱟ ᱫᱚ ᱟᱹᱫᱤᱵᱟᱹᱥᱤ ᱢᱟᱨᱠᱮᱴ ᱜᱮ ᱠᱟᱱᱟ᱾ ᱚ, ᱱᱚᱣᱟ ᱫᱚ ᱯᱩᱨᱟᱹ ᱟᱹᱫᱤᱵᱟᱹᱥᱤ ᱢᱟᱨᱠᱮᱴ ᱠᱟᱱ ᱜᱮᱭᱟ, ᱚᱱᱟ ᱦᱚᱛᱮᱡ ᱛᱮ ᱱᱚᱰᱮ ᱫᱚ ᱟᱵᱚ ᱥᱟᱱᱛᱟᱲ ᱠᱚᱣᱟᱜ ᱫᱚᱠᱟᱱ ᱜᱮ ᱢᱚᱱᱮ ᱦᱩᱭᱩᱜ ᱠᱟᱱᱟ ᱵᱮᱥᱤᱨ ᱵᱷᱟᱜᱽ ᱫᱚ ᱢᱮᱱᱟᱜ ᱟᱠᱟᱫᱟ᱾ ᱱᱚᱣᱟ ᱥᱚᱵ ᱴᱳᱴᱟᱞ ᱟᱵᱚ ᱥᱟᱱᱛᱟᱲ ᱜᱮ᱾ ᱚ, ᱟᱵᱚ ᱥᱟᱱᱛᱟᱲ ᱜᱮ? ᱚ᱾ মোটামুটি সান্তাড় বলতে 80। ᱦᱮᱸ, ᱦᱮᱸ᱾ ᱡᱚᱦᱟᱨ ᱜᱮ᱾ ᱡᱚᱦᱟᱨ ᱜᱮ᱾ ᱛᱟᱦᱞᱮ ᱱᱚᱣᱟ ᱫᱚ ᱟᱹᱫᱤᱵᱟᱹᱥᱤ ᱢᱟᱨᱠᱮᱴ ᱦᱮᱸ, ᱟᱹᱫᱤᱵᱟᱹᱥᱤ ᱢᱟᱨᱠᱮᱴ᱾ ᱦᱳᱭ᱾ ᱛᱟᱦᱞᱮ ᱛᱟᱦᱮᱸ ᱫᱚ ᱚᱠᱟᱨᱮᱢ ᱛᱟᱦᱮᱱᱟ ᱟᱢ ᱫᱚ? ᱤᱧ ᱫᱚ ᱡᱷᱟᱲᱜᱨᱟᱢ ᱩᱛᱛᱚᱨ ᱵᱟᱢᱫᱟ ᱨᱮᱜᱮᱧ ᱛᱟᱦᱮᱱᱟ, ᱱᱚᱰᱮ ᱱᱤᱡ ᱚ, ᱩᱛᱛᱚᱨ ᱵᱟᱢᱫᱟ ᱨᱮ᱾ ᱟᱫᱚ ᱱᱚᱰᱮ ᱪᱮᱫ ᱠᱚᱢ ᱠᱚᱨᱟᱣ ᱮᱫᱟ, ᱢᱟᱱᱮ ᱥᱟᱹᱲᱤ? ᱦᱳᱭ, ᱥᱟᱹᱲᱤ ᱠᱚ ᱥᱤᱞᱟᱹᱭ, ᱥᱟᱹᱲᱤ ᱠᱚ ᱢᱮᱱᱟᱜ ᱟᱠᱟᱫᱟ, ᱟᱹᱠᱷᱨᱤᱧᱮᱫ ᱠᱚ᱾ ᱟᱪᱪᱷᱟ᱾ ᱟᱨ ᱪᱮᱫ ᱞᱮᱠᱟ ᱢᱚᱴᱟᱢᱩᱴᱤ ᱪᱮᱫ ᱞᱮᱠᱟ ᱠᱚ ᱤᱫᱤ ᱵᱟᱲᱟᱭᱟ? ᱚᱰᱟᱨ ᱠᱚᱠᱚ ᱮᱢᱟ ᱥᱮ ᱪᱮᱫ? ᱦᱮᱸ, ᱚᱰᱟᱨ ᱠᱚ ᱮᱢᱟ᱾ ᱚᱰᱟᱨ ᱠᱚ ᱮᱢᱟ᱾ ᱟᱪᱪᱷᱟ, ᱟᱫᱚ ᱢᱚᱴᱟᱢᱩᱴᱤ ᱪᱮᱫ ᱞᱮᱠᱟ ᱪᱟᱞᱟᱜᱼᱟ? ᱱᱤᱭᱟᱹ ᱜᱷᱟᱹᱲᱤᱡ ᱫᱚ ᱱᱚᱣᱟ ᱞᱚᱠᱰᱟᱣᱩᱱ ᱛᱚ, ᱞᱚᱠᱰᱟᱣᱩᱱ ᱨᱮᱫᱚ ᱩᱱᱟᱹᱜ ᱵᱟᱝ ᱪᱟᱞᱟᱜ ᱠᱟᱱᱟ, ᱟᱫᱚ ᱞᱚᱠᱰᱟᱣᱩᱱ ᱠᱷᱩᱞᱟᱹᱣ ᱞᱮᱠᱷᱟᱱ ᱴᱷᱤᱠ ᱴᱷᱟᱠ ᱜᱮ ᱪᱟᱞᱟᱜᱼᱟ ᱟᱨ᱾ ᱟᱨ ᱫᱚᱠᱟᱱ ᱫᱚ ᱥᱟᱨᱟᱫᱤᱱ ᱜᱮ ᱠᱷᱩᱞᱟᱹᱣ ᱛᱟᱦᱮᱱ ᱛᱟᱯᱮᱭᱟ ᱥᱮ ᱪᱮᱫ ᱞᱮᱠᱟ? ᱦᱮᱸ, ᱢᱚᱝᱜᱚᱞᱵᱟᱨ ᱫᱤᱱ ᱵᱚᱱᱫᱚ ᱛᱟᱦᱮᱱᱟ, ᱵᱟᱝᱠᱷᱟᱱ ᱥᱚᱵ ᱫᱤᱱ ᱫᱚ, ᱥᱚᱵ ᱫᱤᱱ ᱜᱮ ᱠᱷᱩᱞᱟᱹᱣ ᱛᱟᱦᱮᱱᱟ᱾ ᱚ, ᱢᱟᱱᱮ ᱥᱟᱨᱟᱫᱤᱱ ᱥᱮᱛᱟᱜ ᱠᱷᱚᱱᱟᱜ ᱟᱹᱭᱩᱵ ᱦᱟᱹᱵᱤᱡ? ᱦᱮᱸ, ᱟᱹᱭᱩᱵ ᱦᱟᱹᱵᱤᱡ᱾ ᱚ, ᱛᱟᱦᱞᱮ ᱟᱫᱚ ᱟᱹᱭᱩᱵ ᱩᱛᱟᱹᱨ ᱨᱮᱱᱟᱜ ᱜᱮᱢ ᱪᱟᱞᱟᱜᱼᱟ? ᱦᱮᱸ, ᱟᱹᱭᱩᱵ ᱩᱛᱟᱹᱨ ᱨᱤᱧ ᱪᱟᱞᱟᱜᱼᱟ᱾ ᱚ, ᱢᱟᱱᱮ ᱛᱟᱦᱞᱮ ᱡᱚᱢ ᱠᱚ ᱠᱟᱹᱴᱤᱡ ᱮᱢ ᱟᱹᱜᱩ ᱛᱚᱨᱟ ᱠᱟᱜᱼᱟ? ᱦᱳᱭ, ᱟᱹᱜᱩ ᱛᱚᱨᱟ ᱠᱟᱜᱼᱟ᱾ ᱚ, ᱡᱟᱭᱦᱳᱠ, ᱚᱲᱟᱜ ᱨᱮᱱᱟᱜ ᱠᱟᱹᱢᱤ ᱥᱟᱢᱴᱟᱣ ᱠᱟᱛᱮ ᱦᱚᱸᱜᱼᱚᱭ ᱱᱚᱰᱮᱢ ᱪᱮᱫ ᱮᱢ ᱠᱟᱨᱵᱟᱨ ᱮᱫᱟ, ᱱᱚᱣᱟ ᱜᱮ ᱟᱹᱰᱤ ᱢᱟᱨᱟᱝ ᱠᱟᱛᱷᱟ᱾ ᱱᱚᱜᱼᱚᱭ ᱡᱮ ᱟᱢᱮ ᱦᱚᱸᱜᱼᱚᱭ ᱮᱢ ᱥᱮᱞᱟᱭᱮᱫᱟ ᱥᱮᱢ ᱵᱮᱵᱥᱟᱭᱮᱫᱟ ᱟᱨᱠᱤ᱾ ᱦᱮᱸ᱾ ᱟᱫᱚ ᱢᱤᱫᱴᱟᱝ ᱟᱭᱳ ᱦᱚᱲ ᱦᱩᱭ ᱠᱟᱛᱮ ᱟᱵᱚ ᱥᱟᱱᱛᱟᱲ ᱥᱚᱢᱟᱡᱽ ᱨᱮ᱾ ᱱᱚᱰᱮ? ᱵᱟᱝ, ᱤᱧ ᱮᱠᱞᱟ ᱜᱤᱧ ᱛᱟᱦᱮᱱᱟ᱾ ᱚ, ᱟᱢ ᱮᱠᱞᱟ ᱜᱮ᱾ ᱱᱚᱜᱼᱚᱭ ᱮᱠᱞᱟ ᱛᱮ ᱢᱤᱫᱴᱟᱝ ᱫᱚᱠᱟᱱᱮᱢ ᱪᱟᱞᱟᱣᱮᱫ ᱛᱟᱵᱚᱱᱟ ᱟᱨ ᱱᱚᱜᱼᱚᱭ ᱥᱟᱹᱲᱤ ᱠᱚᱢ ᱟᱹᱜᱩ ᱠᱟᱫᱟ, ᱥᱮᱞᱟᱭ ᱫᱟᱢ ᱥᱮ ᱡᱷᱚᱛᱚ ᱨᱚᱠᱚᱢᱟᱜ ᱜᱮᱢ ᱵᱮᱱᱟᱣ ᱮᱫᱟ᱾ ᱟᱹᱰᱤ ᱱᱟᱯᱟᱭ᱾ ᱟᱨ ᱤᱭᱟᱹ, ᱧᱩᱛᱩᱢ ᱪᱮᱫ ᱮᱢ ᱞᱟᱹᱭ ᱠᱮᱫᱟ? ᱛᱩᱞᱥᱤ ᱢᱩᱨᱢᱩ᱾ ᱛᱩᱞᱥᱤ ᱢᱩᱨᱢᱩ᱾ ᱟᱨ ᱫᱤᱥᱚᱢ ᱚᱲᱟᱜ ᱫᱚ ᱚᱠᱟ ᱨᱮ? ᱫᱤᱥᱚᱢ ᱫᱚ ᱯᱟᱞᱚᱭᱰᱟᱸᱜᱟ᱾ ᱚ, ᱯᱟᱞᱚᱭᱰᱟᱸᱜᱟ, ᱚᱱᱟ ᱱᱚᱜᱼᱚ ᱱᱟ ᱯᱟᱞᱚᱭᱰᱟᱸᱜᱟ? ᱦᱳᱭ, ᱱᱚᱣᱟ ᱯᱟᱞᱚᱭᱰᱟᱸᱜᱟ᱾ ᱟᱪᱪᱷᱟ, ᱯᱟᱞᱚᱭᱰᱟᱸᱜᱟ ᱚᱱᱛᱮ ᱨᱤᱱᱤᱡ ᱠᱟᱱ ᱜᱤᱭᱟᱹᱧ ᱤᱧ ᱦᱚᱸ ᱟᱨᱠᱤ᱾ ᱚ, ᱚᱱᱛᱮᱱᱤᱡ ᱠᱟᱱᱟ, ᱚᱠᱟ ᱨᱤᱱᱤᱡ ᱠᱟᱱᱟ? ᱦᱟᱱᱛᱮ ᱠᱟᱠᱚ ᱠᱷᱚᱱᱟᱜ ᱪᱟᱞᱟᱜ ᱦᱩᱭᱩᱜᱼᱟ, ᱡᱟᱫᱚᱵᱯᱩᱨ ᱵᱟᱞᱟ ᱠᱟᱴᱟ᱾ ᱚ, ᱡᱟᱫᱚᱵᱯᱩᱨ ᱵᱟᱞᱟ᱾ ᱦᱳᱭ, ᱦᱳᱭ᱾ ᱟᱨ ᱱᱟᱛᱮ ᱯᱚᱪᱟᱠᱷᱟᱞᱤ ᱠᱷᱚᱱᱟᱜ ᱢᱤᱫᱴᱟᱝ ᱠᱚ ᱟᱹᱜᱩ ᱠᱟᱫᱮᱭᱟ ᱯᱟᱞᱚᱭᱰᱟᱸᱜᱟ ᱨᱮ᱾ ᱟᱪᱪᱷᱟ, ᱤᱧ ᱫᱚ ᱱᱚᱰᱮ ᱡᱷᱟᱲᱜᱨᱟᱢ ᱨᱮᱜᱤᱧ ᱛᱟᱦᱮᱱᱟ ᱛᱚ᱾ ᱚ, ᱟᱪᱪᱷᱟ, ᱟᱪᱪᱷᱟ᱾ ᱚ, ᱛᱟᱦᱮᱸ, ᱦᱳᱭ, ᱡᱷᱟᱲᱜᱨᱟᱢ ᱨᱮᱜᱮᱢ ᱛᱟᱦᱮᱱᱟ᱾ ᱦᱮᱸ᱾ ᱴᱷᱤᱠ ᱜᱮᱭᱟ, ᱟᱫᱚ ᱟᱹᱰᱤ ᱱᱟᱯᱟᱭ ᱞᱤᱧ ᱵᱩᱡᱷᱟᱹᱣ ᱠᱮᱫᱟ᱾ ᱟᱨ ᱟᱢ ᱥᱟᱞᱟᱜ ᱩᱯᱨᱩᱢ ᱠᱟᱛᱮ ᱟᱹᱰᱤ ᱟᱹᱰᱤ ᱥᱟᱨᱦᱟᱣ᱾ ᱦᱮᱸ᱾ ᱟᱨᱚ ᱱᱚᱝᱠᱟ ᱪᱟᱞᱟᱣ ᱤᱫᱤ ᱛᱟᱵᱚᱱ ᱯᱮ᱾ ᱟᱨ ᱱᱤᱛᱚᱜ ᱜᱮ ᱠᱟᱹᱴᱤᱡ ᱠᱚ ᱠᱚᱢ ᱠᱟᱱᱟ ᱦᱚᱲ ᱠᱚ᱾ ᱦᱳᱭ, ᱱᱤᱛᱚᱜ ᱜᱮ ᱠᱟᱹᱴᱤᱡ ᱠᱚ ᱠᱚᱢ ᱟᱠᱟᱱᱟ ᱟᱨᱠᱤ᱾ ᱴᱷᱤᱠ ᱜᱮᱭᱟ, ᱟᱨᱚ ᱛᱟᱭᱚᱢ ᱫᱟᱨᱟᱢ ᱧᱟᱯᱟᱢ ᱦᱩᱭ ᱞᱮᱱᱠᱷᱟᱱ ᱦᱤᱡᱩᱜ ᱟᱞᱮ ᱟᱨᱚ᱾ ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾ ᱱᱚᱣᱟ ᱫᱚ ᱪᱮᱫ? ᱱᱚᱣᱟ ᱫᱚ ᱟᱢᱟᱜ ᱦᱟᱴᱟᱜ ᱠᱟᱱ ᱜᱮᱭᱟ? ᱚ, ᱱᱚᱣᱟ ᱫᱚ ᱛᱟᱦᱚᱞᱮ ᱟᱯᱮ ᱛᱮᱜᱮ ᱯᱮ ᱵᱮᱱᱟᱣᱟ ᱥᱮ? ᱵᱟᱝ, ᱵᱟᱝ, ᱱᱚᱣᱟ ᱫᱚ ᱪᱟᱞᱟᱱ ᱢᱟᱞ ᱠᱟᱱᱟ, ᱟᱹᱜᱩ ᱦᱚᱴᱚ ᱟᱞᱮ᱾ ᱚ, ᱪᱟᱞᱟᱱ ᱢᱟᱞ ᱠᱟᱱᱟ᱾ ᱱᱚᱰᱮ ᱯᱮ ᱟᱹᱠᱷᱨᱤᱧᱟ? ᱢᱟᱱᱮ ᱦᱟᱴᱟᱜ ᱰᱟᱹᱞᱤᱡ ᱠᱷᱚᱱ ᱮᱦᱚᱵ ᱠᱟᱛᱮ ᱪᱮᱫ ᱠᱚ? ᱢᱟᱱᱮ ᱟᱵᱚᱱᱟᱜ ᱥᱟᱱᱛᱟᱲ ᱥᱚᱢᱟᱡᱽ ᱨᱮ ᱡᱟᱦᱟᱸ ᱠᱤᱪᱷᱩ ᱞᱟᱜᱟᱜᱼᱟ, ᱚᱱᱟ ᱦᱟᱴᱟᱜ ᱰᱟᱹᱞᱤᱡ ᱠᱚ, ᱡᱟᱦᱟᱸ ᱡᱟᱵᱚᱛᱤᱭᱚ ᱤᱭᱟᱹ ᱨᱮᱱᱟᱜ, ᱢᱟᱫ ᱨᱮᱱᱟᱜ ᱡᱤᱱᱤᱥ ᱠᱚ᱾ ᱟᱪᱪᱷᱟ᱾ ᱟᱨ ᱤᱭᱟᱹ, ᱦᱟᱯᱮ ᱱᱚᱣᱟ ᱠᱚᱵᱚᱱ ᱧᱮᱞ ᱞᱮᱜᱮ᱾ ᱦᱚᱸᱜᱼᱚᱭ, ᱱᱚᱛᱮ ᱦᱚᱸᱜᱼᱚᱭ ᱯᱟᱝᱠᱷᱟ ᱠᱚ, ᱫᱟᱹᱣᱲᱟᱹ ᱠᱚ ᱧᱮᱞᱚᱜ ᱠᱟᱱᱟ, ᱟᱨ ᱚᱱᱟ ᱰᱷᱟᱠᱱᱤ ᱠᱚ, ᱛᱟᱨᱯᱚᱨᱮ ᱦᱚᱸᱜᱼᱚᱭ ᱪᱷᱟᱛᱟ ᱠᱚ, ᱡᱷᱚᱛᱚ ᱨᱚᱠᱚᱢᱟᱜ ᱜᱮ ᱫᱚᱠᱟᱱ ᱢᱮᱱᱟᱜᱼᱟ᱾ ᱟᱨ ᱦᱚᱸᱜᱼᱚᱭ ᱵᱚᱱ ᱧᱮᱞ ᱮᱫᱟ, ᱦᱚᱸᱜᱼᱚᱭ ᱴᱷᱮᱠᱟ, ᱴᱷᱮᱠᱟ, ᱟᱨ ᱦᱚᱸᱜᱼᱚᱭ ᱜᱷᱩᱱᱤ, ᱦᱟᱹᱠᱩ ᱠᱚ ᱥᱟᱵ ᱠᱚᱣᱟ ᱡᱟᱦᱟᱸ᱾ ᱟᱨ ᱦᱚᱸᱜᱼᱚᱭ ᱵᱚᱱ ᱧᱮᱞ ᱮᱫᱟ ᱴᱷᱮᱠᱟ ᱠᱚ ᱟᱭᱢᱟ᱾ ᱦᱚᱸᱜᱼᱚᱭ ᱡᱟᱦᱟᱸ ᱦᱟᱹᱠᱩ ᱠᱚ ᱦᱚᱸᱜᱼᱚ ᱱᱟ ᱜᱷᱩᱱᱤ ᱛᱮᱫᱚ, ᱜᱷᱩᱱᱤ ᱠᱚ ᱮᱰᱟᱣᱟ ᱦᱚᱸᱜᱼᱚ ᱱᱚᱝᱠᱟ᱾ ᱦᱚᱸᱜᱼᱚᱭ, ᱦᱚᱸᱜᱼᱚ ᱱᱚᱝᱠᱟ ᱛᱮᱠᱚ ᱦᱟᱹᱠᱩ ᱠᱚ ᱵᱚᱞᱚᱱᱟ, ᱦᱚᱸᱜᱼᱚ ᱱᱚᱝᱠᱟ ᱛᱮ᱾ ᱟᱨ ᱦᱚᱸᱜᱼᱚᱭ ᱴᱷᱮᱠᱟ ᱠᱚ, ᱦᱚᱸᱜᱼᱚᱭ ᱦᱟᱺᱰᱤ ᱪᱟᱞᱟ᱾ ᱟᱨ ᱱᱚᱜᱼᱚᱭ ᱦᱟᱴᱟᱜ ᱠᱚ, ᱦᱟᱴᱟᱜ ᱠᱚ, ᱦᱚᱸᱜᱼᱚᱭ ᱴᱩᱯᱞᱟᱹᱜ ᱠᱚ ᱧᱮᱞᱮᱫ ᱛᱟᱵᱚᱱᱟᱯᱮ᱾ ᱟᱨ ᱦᱚᱸᱜᱼᱚᱭ ᱵᱷᱤᱛᱨᱤ ᱨᱮᱱᱟᱜ ᱡᱚᱛᱚ ᱨᱚᱠᱚᱢ ᱜᱮ ᱫᱚᱦᱚ ᱠᱟᱜᱼᱟᱭ, ᱤᱢᱤᱴᱮᱥᱚᱱ ᱨᱮᱱᱟᱜ ᱡᱟᱦᱟᱸ ᱡᱤᱱᱤᱥ ᱠᱚ᱾ ᱟᱨ ᱛᱟᱦᱞᱮ ᱟᱹᱵᱤᱱᱟᱜ ᱟᱹᱛᱩ ᱫᱤᱥᱚᱢ ᱫᱚ ᱚᱠᱟᱨᱮ? ᱫᱤᱥᱚᱢ ᱫᱚ ᱡᱷᱟᱹᱨᱤᱭᱟᱹ᱾ ᱡᱷᱟᱹᱨᱤᱭᱟᱹ? ᱱᱚᱣᱟ ᱚᱱᱮ ᱡᱷᱟᱲᱜᱨᱟᱢ ᱚᱰᱚᱠ ᱜᱚᱫᱚᱜ ᱡᱟᱦᱟᱸ ᱡᱷᱟᱹᱨᱤᱭᱟᱹ? ᱦᱮᱸ᱾ ᱟᱪᱪᱷᱟ, ᱧᱩᱛᱩᱢ ᱛᱟᱵᱤᱱ ᱪᱮᱫ? ᱥᱤᱝᱨᱟᱹᱭ ᱦᱮᱢᱵᱨᱚᱢ᱾ ᱟᱪᱪᱷᱟ, ᱟᱨ ᱛᱤᱱ ᱫᱤᱱ ᱱᱚᱣᱟ ᱵᱤᱱ ᱵᱮᱵᱥᱟᱭᱮᱫᱼᱟ? ᱦᱩᱭᱱᱟ 10 ᱵᱚᱪᱷᱚᱨ᱾ 10 ᱵᱚᱪᱷᱚᱨ ᱜᱟᱱ᱾ ᱟᱫᱚ ᱦᱚᱸᱜᱼᱚᱭ ᱡᱮ ᱟᱹᱵᱤᱱ, ᱢᱟᱱᱮ, ᱥᱮᱛᱟᱜ ᱠᱷᱚᱱᱟᱜ ᱫᱚ ᱠᱷᱩᱞᱟᱹᱣ ᱜᱮ ᱛᱟᱦᱮᱱᱟ? ᱦᱮᱸ, ᱥᱮᱛᱟᱜ ᱠᱷᱚᱱᱟᱜ 9ᱴᱟ ᱥᱮᱫ ᱞᱮ ᱠᱷᱩᱞᱟᱹᱣᱟ᱾ ᱟᱪᱪᱷᱟ᱾ ᱟᱫᱚ ᱮᱢᱱᱤ, ᱢᱟᱱᱮ, ᱪᱮᱫ ᱞᱮᱠᱟ ᱵᱤᱱ ᱧᱮᱞᱮᱫ ᱠᱚᱣᱟ ᱠᱤᱨᱤᱧ ᱟᱹᱠᱷᱨᱤᱧ ᱠᱚ ᱦᱚᱲ ᱟᱨᱠᱤ? ᱞᱟᱦᱟ ᱫᱚ ᱵᱮᱥ ᱜᱮ ᱠᱤᱨᱤᱧ ᱟᱹᱠᱷᱨᱤᱧ ᱦᱩᱭᱩᱜ ᱠᱟᱱ ᱛᱟᱦᱮᱸᱜᱼᱟ, ᱚᱱᱟ ᱠᱳᱨᱳᱱᱟ ᱠᱷᱚᱱᱟᱜ ᱠᱟᱹᱡ ᱜᱟᱡᱮ ᱜᱮ ᱰᱮᱢᱮᱡᱽ ᱟᱠᱟᱱᱟ᱾ ᱟᱪᱪᱷᱟ᱾ ᱱᱚᱜᱼᱚᱭ ᱟᱫᱚ ᱟᱨ ᱟᱥᱛᱮ ᱟᱥᱛᱮ ᱛᱮ ᱤᱭᱟᱹ ᱟᱠᱟᱱ, ᱱᱚᱨᱢᱟᱞᱚᱜᱼᱟ ᱱᱚᱣᱟ ᱫᱚ ᱟᱨᱠᱤ᱾ ᱦᱮᱸ, ᱴᱷᱤᱠ ᱜᱮᱭᱟ᱾ ᱟᱫᱚ ᱟᱹᱵᱤᱱ ᱥᱟᱞᱟᱜ ᱦᱚᱸ ᱧᱟᱯᱟᱢ ᱠᱟᱛᱮ ᱟᱞᱮ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱟᱨᱚ ᱛᱟᱭᱚᱢ ᱫᱟᱨᱟᱢ ᱨᱮ ᱦᱮᱡ ᱦᱩᱭᱩᱜᱼᱟ, ᱟᱨᱚ ᱵᱚᱱ ᱧᱟᱯᱟᱢ ᱱᱚᱝᱠᱟ ᱜᱮ᱾ ᱦᱮᱸ, ᱢᱟ ᱮᱱᱠᱷᱟᱱ ᱡᱚᱦᱟᱨ ᱜᱮ᱾ ᱡᱚᱦᱟᱨ᱾ ᱦᱚᱸᱜᱼᱚᱭ ᱵᱟᱡᱟᱨ ᱞᱮ ᱦᱮᱡ ᱠᱟᱱᱟ, ᱵᱤᱱᱴᱷᱤ ᱠᱚ, ᱦᱚᱸᱜᱼᱚᱭ ᱴᱟᱸᱜᱟ ᱠᱚ, ᱵᱩᱰᱭᱟᱹ ᱠᱚ, ᱠᱟᱹᱴᱟᱹᱨᱤ ᱠᱚ, ᱟᱨ ᱪᱟᱠᱩ ᱠᱚ᱾ ᱱᱚᱣᱟ ᱦᱚᱸ ᱟᱢᱟᱜ ᱫᱚᱠᱟᱱ ᱠᱟᱱᱟ ᱥᱮ ᱪᱮᱫ? ᱦᱳᱭ᱾ ᱮ, ᱡᱚᱦᱟᱨ, ᱡᱚᱦᱟᱨ, ᱡᱚᱦᱟᱨ᱾ ᱡᱚᱦᱟᱨ, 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 ᱦᱮᱸ᱾ ᱛᱤᱥ ᱠᱷᱚᱱᱟᱜ ᱟᱢ ᱱᱚᱣᱟ ᱫᱚᱠᱟᱱᱮᱢ ᱪᱟᱹᱞᱩ ᱠᱮᱫᱟ? ᱢᱟᱥᱮ ᱠᱟᱹᱴᱤᱡ ᱞᱟᱹᱭ ᱜᱚᱫ ᱢᱮ᱾ ᱦᱩᱭ ᱜᱚᱫ ᱮᱱᱟ 1 ᱵᱚᱪᱷᱚᱨ᱾ 1 ᱵᱚᱪᱷᱚᱨ? ᱦᱮᱸ᱾ ᱟᱪᱪᱷᱟ, ᱛᱤᱱᱟᱹᱜ ᱫᱚᱠᱟᱱ ᱛᱟᱢ ᱟᱢᱟᱜ ᱫᱚ? ᱫᱚᱠᱟᱱ ᱫᱚ ᱤᱧᱟᱹᱜ ᱫᱚ ᱢᱤᱫᱴᱟᱝ ᱜᱮ᱾ ᱵᱟᱝ, ᱵᱳᱭ ᱫᱚᱠᱟᱱ? ᱵᱳᱭ ᱫᱚᱠᱟᱱ ᱢᱟ ᱚᱱᱮ᱾ ᱟᱨ ᱱᱚᱣᱟ ᱫᱚ ᱛᱟᱦᱞᱮ ᱚᱠᱚᱭᱟᱜ ᱫᱚᱠᱟᱱ? ᱚ, ᱱᱚᱣᱟ ᱫᱚ ᱟᱨ ᱢᱤᱫ ᱦᱚᱲᱟᱜ ᱫᱚᱠᱟᱱ? ᱦᱳᱭ, ᱚᱸᱰᱮ ᱠᱩᱞᱤ᱾ ᱪᱚᱞᱚ, ᱟᱢᱟᱜ ᱫᱚᱠᱟᱱ᱾ ᱱᱚᱜᱼᱚᱭ ᱛᱚᱨᱟᱱ᱾ ᱦᱳᱭ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱟᱨ ᱧᱩᱛᱩᱢ ᱛᱟᱦᱞᱮ ᱩᱯᱨᱩᱢ ᱠᱟᱹᱴᱤᱡ, ᱚᱠᱟ ᱨᱤᱱᱤᱡ ᱠᱟᱱᱟᱢ ᱟᱨ ᱧᱩᱛᱩᱢ ᱠᱚ ᱠᱟᱹᱴᱤᱡ ᱵᱚᱱ ᱞᱟᱹᱭ ᱞᱮᱠᱷᱟᱱ ᱵᱷᱟᱜᱮ ᱠᱚᱜᱼᱟ᱾ ᱦᱮᱸ, ᱥᱤᱛᱟᱨᱟᱢ ᱦᱮᱢᱵᱨᱚᱢ᱾ ᱟᱪᱪᱷᱟ᱾ ᱟᱹᱛᱩ ᱛᱤᱧ ᱫᱚ ᱠᱤᱸᱫᱩᱣᱟᱹᱥᱩᱞᱤ᱾ ᱟᱪᱪᱷᱟ᱾ ᱱᱤᱛᱚᱜ ᱫᱚ ᱡᱷᱟᱲᱜᱨᱟᱢ ᱨᱮᱜᱮ ᱢᱤᱱᱟᱹᱧᱟ᱾ ᱟᱪᱪᱷᱟ᱾ ᱟᱫᱚ ᱱᱚᱰᱮ ᱫᱚ ᱱᱚᱜᱼᱚᱭ ᱞᱮ ᱧᱮᱞᱮᱫ ᱛᱟᱢᱟ, ᱠᱷᱟᱛᱟ, ᱯᱮᱱᱥᱤᱞ, ᱵᱳᱭ ᱠᱚ ᱡᱚᱛᱚᱣᱟᱜ ᱜᱮ ᱢᱮᱱᱟᱜᱼᱟ᱾ ᱦᱮᱸ᱾ ᱪᱮᱫ ᱪᱮᱫ ᱮᱢ ᱱᱚᱰᱮ ᱫᱚᱠᱟᱱᱮᱢ ᱫᱚᱦᱚ ᱠᱟᱜᱼᱟ ᱟᱨᱠᱤ? ᱥᱴᱩᱰᱮᱱᱴᱟᱜ ᱡᱟ ᱞᱟᱜᱟᱜᱼᱟ ᱚᱱᱟᱜᱮ, ᱠᱷᱟᱛᱟ, ᱠᱚᱞᱚᱢ᱾ ᱟᱪᱪᱷᱟ᱾ ᱯᱮᱱ, ᱯᱮᱱᱥᱤᱞ᱾ ᱟᱫᱚ ᱥᱟᱨᱟᱫᱤᱱ ᱢᱟᱱᱮ ᱪᱮᱫ ᱞᱮᱠᱟ ᱟᱠᱷᱨᱤᱧ ᱠᱚ, ᱪᱮᱫ ᱞᱮᱠᱟ ᱟᱠᱷᱨᱤᱧᱚᱜ ᱠᱟᱱᱟ? ᱟᱠᱷᱨᱤᱧ ᱫᱚ ᱴᱷᱤᱠ ᱜᱮ ᱛᱟᱦᱮᱸ ᱠᱟᱱᱟ, ᱱᱚᱣᱟ ᱞᱚᱠᱰᱟᱣᱩᱱ ᱨᱮ ᱠᱷᱚᱱᱟᱜ, ᱢᱟᱱᱮ 20 ᱥᱟᱞ ᱠᱷᱚᱱᱟᱜ ᱫᱚ ᱠᱟᱹᱴᱤᱡ ᱟᱹᱰᱤ ᱠᱚᱢ ᱡᱩᱨᱤ ᱠᱟᱱᱟ᱾ ᱟᱪᱪᱷᱟ᱾ ᱟᱹᱰᱤ ᱠᱚᱢ ᱜᱮ᱾ ᱟᱪᱪᱷᱟ᱾ ᱟᱫᱚ ᱱᱚᱨᱢᱟᱞᱚᱜᱼᱟ ᱵᱟᱹᱭ ᱵᱟᱹᱭ ᱛᱮ᱾ ᱦᱳᱭ᱾ ᱯᱟᱞᱮᱫ ᱠᱷᱟᱱ᱾ ᱢᱟᱱᱮ ᱦᱮᱡ ᱫᱚᱠᱚ ᱦᱤᱡᱩᱜ ᱠᱟᱱᱟ ᱜᱤᱫᱽᱨᱟᱹ ᱠᱚ? ᱦᱮᱡ ᱫᱚᱠᱚ ᱦᱤᱡᱩᱜ ᱠᱟᱱᱟ᱾ ᱦᱮᱸ᱾ ᱟᱪᱪᱷᱟ᱾ ᱱᱚᱜᱼᱚᱭ ᱵᱚᱱ ᱧᱮᱞ ᱮᱫᱟ ᱥᱟᱢᱟᱝ ᱨᱮ᱾ ᱴᱷᱤᱠ ᱜᱮᱭᱟ ᱛᱟᱦᱞᱮ᱾ ᱦᱮᱸ, ᱴᱷᱤᱠ ᱜᱮᱭᱟ ᱢᱟ᱾ ᱦᱮᱸ, ᱦᱮᱸ᱾ ᱡᱚᱦᱟᱨ ᱜᱮ᱾ ᱡᱚᱦᱟᱨ ᱜᱮ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱦᱳᱭ, ᱟᱭᱢᱟ ᱥᱟᱨᱦᱟᱣ᱾ ᱟᱨ ᱦᱚᱸᱜᱼᱚᱭ ᱡᱚᱱᱚᱜ ᱠᱚ᱾ ᱱᱚᱣᱟ ᱫᱚ ᱠᱟᱱᱟ ᱰᱚᱞ ᱡᱚᱱᱚᱜ, ᱵᱟᱝ ᱥᱮ? ᱦᱳᱭ᱾ ᱰᱚᱞ ᱡᱚᱱᱚᱜ᱾ ᱡᱚᱱᱚᱜ ᱠᱚᱫᱚ ᱪᱮᱫ ᱞᱮᱠᱟ ᱱᱚᱣᱟ ᱠᱚ? 15 ᱴᱟᱠᱟ᱾ 15 ᱴᱟᱠᱟ? ᱦᱳᱭ᱾ ᱟᱨ ᱟᱵᱚ ᱚᱱᱮ ᱤᱭᱟᱹ ᱥᱤᱨᱚᱢ ᱡᱚᱱᱚᱜ? ᱥᱤᱨᱚᱢ ᱡᱚᱱᱚᱜ 30 ᱴᱟᱠᱟ᱾ 30 ᱴᱟᱠᱟ᱾ ᱢᱟᱥᱮ ᱢᱤᱫᱴᱟᱝ ᱥᱤᱨᱚᱢ ᱡᱚᱱᱚᱜ ᱢᱮᱛᱟᱹᱧ ᱢᱮᱥᱮ᱾ ᱦᱚᱸᱜᱼᱚᱭ ᱵᱚᱱ ᱧᱮᱞ ᱫᱟ ᱥᱤᱨᱚᱢ ᱡᱚᱱᱚᱜ᱾ ᱱᱚᱣᱟ ᱫᱚ ᱵᱚᱸᱜᱟ ᱵᱩᱨᱩ ᱵᱷᱤᱛᱨᱤ ᱵᱟᱦᱮᱨ, ᱢᱟᱱᱮ ᱵᱷᱤᱛᱨᱤ ᱚᱲᱟᱜ ᱠᱚᱨᱮ ᱫᱚ ᱥᱤᱨᱚᱢ ᱡᱚᱱᱚᱜ ᱛᱮᱜᱮ ᱵᱚᱱ ᱡᱚᱜᱟ᱾ ᱟᱨ ᱵᱚᱸᱜᱟ ᱵᱩᱨᱩ ᱠᱟᱹᱢᱤ ᱨᱮ ᱱᱚᱣᱟ ᱥᱤᱨᱚᱢ ᱡᱚᱱᱚᱜ ᱫᱚ ᱞᱟᱜᱟᱜ ᱛᱟᱵᱚᱱᱟ ᱟᱨᱠᱤ᱾ ᱱᱚᱣᱟ ᱫᱚ ᱥᱤᱨᱚᱢ ᱫᱚ ᱠᱷᱟᱲᱟᱝ ᱠᱟᱱᱟ ᱛᱚ᱾ ᱦᱳᱭ, ᱱᱚᱣᱟ ᱫᱚ ᱠᱷᱟᱲᱟᱝ ᱠᱟᱱᱟ᱾ ᱥᱤᱨᱚᱢ ᱫᱚ ᱵᱟᱹᱱᱩᱜᱼᱟ, ᱵᱟᱝ? ᱚ, ᱱᱚᱣᱟ ᱫᱚ ᱠᱷᱟᱲᱟᱝ ᱠᱟᱱᱟ᱾ ᱚ, ᱦᱳᱭ᱾ ᱤᱠᱟᱹᱧ ᱛᱟᱵᱚᱱᱟᱯᱮ, ᱱᱚᱣᱟ ᱫᱚ ᱠᱷᱟᱲᱟᱝ ᱡᱚᱱᱚᱜ ᱠᱟᱱᱟ᱾ ᱵᱤᱨ ᱠᱷᱚᱱᱟᱜ ᱡᱟᱦᱟᱸ ᱠᱷᱟᱲᱟᱝ ᱵᱚᱱ ᱤᱨ ᱟᱹᱜᱩᱭᱟ, ᱚᱱᱟ ᱠᱷᱟᱲᱟᱝ ᱡᱚᱱᱚᱜ ᱠᱟᱱᱟ᱾ ᱦᱳᱭ, ᱜᱟᱞᱟᱝᱟ᱾ ᱦᱚᱸᱜᱼᱚᱭ ᱱᱚᱜᱼᱚ ᱱᱚᱝᱠᱟ ᱠᱚ ᱜᱟᱞᱟᱝ ᱠᱟᱫᱟ᱾ ᱟᱹᱰᱤ ᱢᱚᱡᱽ᱾ ᱟᱨ ᱦᱚᱸᱜᱼᱚᱭ ᱱᱚᱣᱟ ᱦᱚᱸ ᱠᱷᱟᱲᱟᱝ ᱜᱮ ᱠᱟᱱᱟ᱾ ᱦᱚᱸᱜᱼᱚ ᱱᱚᱝᱠᱟ ᱱᱮᱛᱟᱨ ᱠᱚ ᱵᱮᱱᱟᱣᱮᱫ ᱛᱟᱵᱚᱱᱟ ᱟᱨᱠᱤ᱾ ᱦᱚᱸᱜᱼᱚᱭ ᱧᱮᱞ ᱫᱟᱯᱮ, ᱦᱚᱸᱜᱼᱚ ᱱᱚᱝᱠᱟ ᱠᱚ ᱛᱚᱞ ᱫᱟ, ᱱᱟᱨᱠᱮᱞ ᱡᱚᱱᱚᱜ ᱞᱮᱠᱟᱜᱮ᱾ ᱱᱚᱣᱟ ᱨᱮᱱᱟᱜ ᱜᱚᱱᱚᱝ ᱠᱚᱫᱚ ᱵᱟᱹᱵᱩ ᱪᱮᱫ ᱞᱮᱠᱟ? ᱱᱚᱣᱟ 30 ᱴᱟᱠᱟ᱾ ᱦᱳᱭ᱾ ᱢᱟᱱᱮ ᱠᱷᱟᱲᱟᱝ ᱡᱚᱱᱚᱜ 30 ᱴᱟᱠᱟ, ᱟᱨ ᱱᱚᱣᱟ 30 ᱴᱟᱠᱟ, ᱟᱨ ᱱᱚᱣᱟ ᱰᱚᱞ ᱡᱚᱱᱚᱜ 15 ᱴᱟᱠᱟ᱾ ᱟᱨ ᱢᱚᱴᱟᱢᱩᱴᱤ ᱥᱟᱨᱟᱫᱤᱱ ᱪᱮᱫ ᱞᱮᱠᱟ ᱟᱹᱠᱷᱨᱤᱧᱚᱜ ᱠᱟᱱ ᱛᱟᱢᱟ ᱱᱚᱰᱮ? ᱟᱨ ᱱᱚᱰᱮ, ᱢᱟᱱᱮ, ᱱᱚᱰᱮ ᱜᱮ ᱦᱚᱸᱜᱼᱚᱭ ᱮᱢ ᱛᱚᱞᱟ ᱵᱟᱝ? ᱦᱳᱭ, ᱦᱳᱭ, ᱱᱚᱰᱮ ᱜᱮ᱾ ᱚ, ᱱᱚᱰᱮ ᱜᱮᱢ ᱵᱮᱱᱟᱣᱟ? ᱚ, ᱟᱨ ᱚᱸᱰᱮ ᱧᱮᱞᱚᱜ ᱠᱟᱱᱟ, ᱚᱱᱟ ᱯᱟᱨᱠᱚᱢ ᱠᱚᱴᱷᱮ ᱦᱚᱸ ᱢᱮᱱᱟᱜ ᱛᱟᱢᱟ ᱵᱟᱝ? ᱦᱳᱭ, ᱦᱳᱭ᱾ ᱚᱱᱟ ᱠᱚᱫᱚ ᱪᱮᱫ ᱞᱮᱠᱟ ᱫᱟᱢ ᱠᱚ? ᱚᱱᱟ ᱫᱚ 500 ᱴᱟᱠᱟ᱾ 500 ᱴᱟᱠᱟ ᱠᱚᱴᱷᱮ ᱠᱚ? ᱦᱳᱭ, ᱦᱳᱭ᱾ ᱚ᱾ ᱛᱮᱨᱮᱞ ᱨᱮᱱᱟᱜ ᱫᱚ 600᱾ ᱟᱨ ᱪᱮᱫ ᱠᱟᱴ ᱨᱮᱱᱟᱜ ᱠᱟᱱᱟ ᱚᱱᱟ ᱠᱚᱫᱚ? ᱡᱚᱛᱚ ᱛᱮᱨᱮᱞ? ᱦᱳᱭ, ᱦᱳᱭ᱾ ᱚ᱾ ᱟᱨ ᱱᱚᱣᱟ ᱡᱚᱱᱚᱜ ᱠᱚᱜᱮ ᱟᱨ ᱵᱮᱜᱽ ᱠᱚ ᱢᱮᱱᱟᱜ ᱛᱟᱢᱟ ᱟᱨ ᱠᱚᱴᱷᱮ ᱠᱚ ᱵᱟᱝ? ᱦᱳᱭ᱾ ᱚ᱾ ᱥᱮᱛᱟᱜ ᱫᱚ ᱛᱤᱨᱮᱢ ᱠᱷᱩᱞᱟᱹᱣᱟ? 7ᱴᱟ᱾ 7ᱴᱟ ᱛᱮᱢ ᱠᱷᱩᱞᱟᱹᱣᱟ, ᱥᱟᱨᱟᱫᱤᱱᱮᱢ ᱛᱟᱦᱮᱱᱟ? ᱦᱳᱭ᱾ ᱚ᱾ ᱟᱨ ᱚᱲᱟᱜ ᱫᱚ ᱚᱠᱟ ᱨᱮ ᱛᱟᱢ ᱛᱟᱦᱞᱮ? ᱱᱚᱰᱮ ᱜᱮ᱾ ᱡᱷᱟᱲᱜᱨᱟᱢ ᱨᱮᱜᱮ? ᱦᱳᱭ᱾ ᱚ᱾ ᱚ, ᱠᱤᱸᱫᱟᱹᱥᱩᱞᱤ? ᱠᱤᱸᱫᱟᱹᱥᱩᱞᱤ, ᱦᱳᱭ᱾ ᱚ, ᱠᱤᱸᱫᱟᱹᱥᱩᱞᱤ ᱨᱮᱫᱚ ᱯᱮᱲᱟ ᱢᱮᱱᱟᱜ ᱠᱚᱣᱟ᱾ ᱛᱟᱭᱚᱢ ᱛᱮ ᱱᱟᱜ ᱧᱟᱯᱟᱢ ᱦᱩᱭᱩᱜᱼᱟ᱾ ᱡᱟᱠ, ᱟᱹᱰᱤ ᱵᱷᱟᱜᱮ᱾ ᱧᱩᱛᱩᱢ ᱛᱟᱢ ᱪᱮᱫ ᱵᱟᱹᱵᱩ? ᱧᱩᱛᱩᱢ ᱞᱟᱹᱭ ᱜᱚᱫ ᱢᱮ ᱠᱟᱹᱴᱤᱡ, ᱯᱟᱞᱮᱱ ᱯᱮᱲᱟ ᱜᱮᱢ ᱦᱩᱭᱩᱜ᱾ ᱠᱤᱸᱫᱟᱹᱥᱩᱞᱤ ᱨᱮ ᱜᱤᱫᱽᱨᱟᱹ ᱵᱟᱠᱚ ᱛᱟᱦᱮᱸ ᱠᱟᱱ ᱛᱟᱹᱠᱤᱱᱟ, ᱢᱤᱫᱴᱟᱝ ᱢᱮᱫ ᱤᱭᱟᱹ ᱜᱮ ᱧᱮᱞ ᱛᱟᱦᱮᱸᱜ ᱮ, ᱴᱷᱤᱠ ᱩᱱᱤ ᱯᱟᱹᱦᱤᱞ ᱨᱮ ᱜᱚᱡ ᱟᱠᱟᱱᱟ ᱠᱤᱱ, ᱠᱩᱞᱦᱤ ᱡᱚᱡᱚᱢ ᱛᱤ ᱫᱷᱟᱨᱮ ᱨᱮ᱾ ᱵᱟᱭ ᱴᱷᱤᱠ, ᱦᱳᱭ᱾ ᱴᱷᱤᱠ ᱟᱪᱷᱮ ᱵᱟᱹᱵᱩ, ᱧᱟᱯᱟᱢ ᱠᱟᱛᱮ ᱟᱹᱰᱤ ᱱᱟᱯᱟᱭ ᱵᱩᱡᱷᱟᱹᱣ ᱠᱮᱫᱟ᱾ ᱦᱮᱸ, ᱟᱨᱦᱚᱸ ᱛᱟᱭᱚᱢ ᱫᱟᱨᱟᱢ ᱦᱮᱡ ᱦᱩᱭᱩᱜᱼᱟ᱾ ᱦᱮᱸ, ᱴᱷᱤᱠ ᱟᱪᱷᱮ᱾